ᱪᱤᱠᱟᱹᱭᱟ? ᱥᱚᱢᱟᱭ ᱠᱤᱥᱠᱩ ᱵᱤᱥᱥᱚ ᱜᱩᱨᱩ ᱡᱟᱦᱟᱸᱭᱴᱟᱜ ᱠᱟᱱ ᱛᱟᱵᱚᱱᱟᱭ, ᱟᱹᱞᱤᱧᱟᱜ ᱜᱟᱞᱢᱟᱨᱟᱣ ᱞᱟᱦᱟ ᱠᱷᱚᱡ ᱜᱮ ᱱᱚᱝᱠᱟ ᱜᱮ ᱟᱹᱞᱤᱧ ᱫᱚᱞᱤᱧ ᱜᱟᱞᱢᱟᱨᱟᱣᱟ, ᱞᱟᱦᱟ ᱠᱷᱚᱡ ᱜᱮ ᱩᱯᱨᱩᱢ ᱦᱚᱲ ᱠᱟᱱᱟᱞᱤᱧ᱾ ᱟᱫᱚ ᱱᱚᱝᱠᱟ ᱜᱮᱞᱤᱧ ᱜᱟᱞᱢᱟᱨᱟᱣ ᱠᱟᱱ ᱛᱟᱦᱮᱸ ᱠᱟᱱᱟ ᱞᱟᱦᱟ ᱠᱷᱚᱡ ᱜᱮ᱾ ᱟᱨ ᱛᱮᱦᱮᱧ ᱦᱚᱸ ᱱᱚᱰᱮ ᱥᱟᱱᱛᱟᱲ ᱯᱟᱨᱜᱟᱱᱟ ᱛᱮ ᱦᱮᱡ ᱮᱱ ᱨᱟᱹᱥᱠᱟᱹ ᱨᱮᱭᱟᱜ ᱠᱟᱛᱷᱟ ᱠᱟᱱᱟ᱾ ᱥᱟᱨᱦᱟᱣ ᱮᱭᱟᱵᱚᱱ, ᱱᱚᱝᱠᱟ ᱜᱮ ᱦᱮᱡ ᱠᱟᱛᱮ ᱟᱵᱚᱭ ᱞᱟᱹᱭ ᱟᱵᱚᱱᱟ ᱟᱵᱚᱣᱟᱜ ᱟᱹᱨᱤᱪᱟᱹᱞᱤ ᱵᱟᱵᱚᱫ ᱨᱮ ᱢᱤᱫ ᱵᱟᱨ ᱠᱟᱛᱷᱟ᱾ ᱡᱩᱫᱟᱹ ᱡᱩᱫᱟᱹ ᱜᱮᱭᱟ᱾ कस कस पर बदले पानी, चार कस पर बानी। ᱠᱚᱥ ᱠᱚᱥ ᱨᱮ ᱫᱟᱜ ᱫᱚ ᱵᱚᱫᱚᱞᱚᱜᱼᱟ ᱟᱨ ᱯᱩᱱ ᱠᱚᱥ ᱨᱮ ᱵᱷᱟᱥᱟ ᱵᱚᱫᱚᱞᱚᱜᱼᱟ, ᱩᱪᱪᱟᱨᱚᱱ ᱵᱚᱫᱚᱞᱚᱜᱼᱟ᱾ ᱟᱫᱚ ᱱᱚᱝᱠᱟ ᱞᱮᱠᱟᱛᱮ ᱛᱮᱦᱮᱧ ᱵᱟᱵᱚᱱ ᱡᱟᱦᱟᱸᱴᱟᱜ ᱵᱚᱱ ᱵᱩᱡᱷᱟᱹᱣ ᱫᱟᱲᱮᱭᱟᱫ ᱛᱟᱭᱟ ᱡᱚᱛᱚ, ᱦᱮᱸ, ᱚᱱᱟ ᱫᱚ ᱵᱟᱝ ᱤᱭᱟᱹᱣᱟ, ᱡᱟᱦᱟᱱ ᱢᱩᱥᱠᱤᱞᱟᱜ ᱵᱟᱝ ᱠᱟᱱᱟ᱾ ᱚᱱᱟ ᱵᱟᱹᱭ ᱵᱟᱹᱭᱛᱮ ᱢᱤᱫᱚᱜ ᱛᱟᱵᱚᱱᱟ᱾ ᱚᱞ ᱟᱵᱚᱱ, ᱜᱤᱫᱽᱨᱟᱹ ᱠᱚ ᱯᱟᱲᱦᱟᱣ ᱞᱮᱠᱷᱟᱡ ᱩᱱᱠᱩ ᱞᱟᱹᱜᱤᱫ ᱵᱚᱱ ᱨᱚᱦᱚᱭᱟ ᱫᱟᱨᱮ᱾ ᱟᱢ ᱞᱟᱹᱜᱤᱫ ᱫᱚ ᱟᱞᱚᱢ ᱦᱩᱫᱤᱥᱟ, ᱟᱢᱨᱮᱱ ᱜᱤᱫᱽᱨᱟᱹ ᱠᱚ ᱞᱟᱹᱜᱤᱫ, ᱟᱢᱨᱮᱱ ᱡᱟᱹᱛ ᱠᱚ ᱞᱟᱹᱜᱤᱫ᱾ ᱥᱤᱫᱟᱹ ᱟᱨ ᱠᱟᱹᱱᱦᱩ ᱟᱹᱠᱤᱱ ᱞᱟᱹᱜᱤᱫ ᱫᱚ ᱵᱟᱹᱠᱤᱱ ᱵᱮᱱᱟᱣ ᱞᱮᱫᱟ, ᱟᱹᱠᱤᱱ ᱞᱟᱹᱜᱤᱫ ᱵᱟᱹᱠᱤᱱ ᱦᱩᱞ ᱞᱮᱫᱟ᱾ ᱟᱵᱚ ᱱᱚᱜᱼᱚᱭ ᱚᱱᱟ ᱡᱟᱭᱜᱟ ᱨᱮ ᱛᱮᱦᱮᱧ ᱢᱮᱱᱟᱜ ᱵᱚᱱᱟ᱾ ᱢᱮᱱᱠᱷᱟᱱ ᱢᱟᱱᱚᱛᱟᱱ ᱥᱟᱦᱤᱛᱠᱟᱨ ᱟᱵᱚᱨᱮᱱ, ᱡᱟᱦᱟᱸᱭ ᱫᱚ ᱤᱱᱟᱹᱜ ᱵᱚᱭᱚᱥ ᱦᱩᱭ ᱠᱟᱛᱮ ᱦᱚᱸ ᱤᱱᱟᱹᱜ ᱜᱷᱟᱹᱲᱤ ᱠᱷᱚᱱ ᱟᱵᱚ ᱛᱟᱞᱟᱨᱮ ᱫᱩᱲᱩᱵ ᱟᱠᱟᱱ, ᱮᱱᱟᱱ ᱠᱷᱚᱱ ᱛᱟᱺᱜᱤ ᱠᱟᱜ ᱠᱤ ᱟᱭᱟᱜ ᱛᱟᱺᱜᱤ ᱥᱚᱢᱚᱭ ᱛᱤᱨᱮ ᱦᱤᱡᱩᱜᱼᱟ ᱟᱨ ᱟᱭᱟᱜ ᱫᱟᱢᱟᱱᱟᱜ ᱠᱟᱛᱷᱟᱭ ᱞᱟᱹᱭ ᱟᱸᱡᱚᱢ ᱵᱚᱱᱟ᱾ ᱟᱹᱰᱤ ᱟᱹᱰᱤ ᱥᱟᱨᱦᱟᱣ᱾ ᱢᱟ ᱫᱮ ᱫᱮᱞᱟ ᱩᱱᱤᱭᱟᱜ ᱠᱟᱛᱷᱟ ᱵᱚᱱ ᱟᱸᱡᱚᱢ ᱞᱟᱹᱜᱤᱫ᱾ ᱟᱹᱰᱤ ᱢᱟᱱᱚᱛᱟᱱ ᱫᱤᱥᱚᱢ ᱢᱟᱹᱡᱷᱤ ᱛᱷᱟᱱ ᱨᱮᱱ ᱠᱟᱹᱢᱤ ᱠᱚ, ᱢᱟᱹᱡᱷᱤ ᱵᱟᱹᱵᱩ ᱵᱤᱱᱤᱞᱟᱞ ᱴᱩᱰᱩ ᱟᱨ ᱥᱟᱶᱛᱮᱱ ᱠᱚ ᱡᱚᱛᱚ, ᱛᱮᱦᱮᱧ ᱡᱟᱦᱟᱸᱴᱟᱜ ᱟᱵᱚᱣᱟᱜ ᱠᱟᱨᱡᱚᱠᱨᱚᱢ ᱦᱩᱭᱩᱜ ᱠᱟᱱᱟ, ᱚᱱᱟ ᱫᱚ ᱠᱟᱱᱟ ᱫᱷᱚᱨᱚᱢ ᱟᱨ ᱥᱟᱝᱥᱠᱨᱤᱛᱤᱠ᱾ ᱟᱫᱚ ᱱᱚᱣᱟ ᱡᱟᱦᱟᱸᱴᱟᱜ ᱥᱩᱱᱤᱞ ᱵᱟᱹᱵᱩ ᱞᱟᱹᱭ ᱠᱮᱫᱟ, ᱠᱟᱞᱪᱟᱨ ᱠᱟᱱᱟ ᱚᱱᱟ ᱦᱚᱸ᱾ ᱢᱮᱛᱟᱜ ᱢᱮ ᱡᱩᱢᱤ ᱥᱟᱶᱛᱮ ᱡᱟᱦᱟᱸᱴᱟᱜ ᱟᱹᱱ ᱢᱮᱱᱟᱜ ᱟᱱᱟᱝ, ᱚᱱᱟ ᱦᱚᱸ ᱠᱟᱞᱪᱟᱨ ᱠᱟᱱᱟ, ᱟᱹᱨᱤᱪᱟᱹᱞᱤ ᱠᱟᱱᱟ᱾ ᱠᱟᱞᱪᱟᱨ ᱠᱚ ᱢᱮᱛᱟᱜᱼᱟ, ᱟᱹᱨᱤᱪᱟᱹᱞᱤ ᱠᱚ ᱢᱮᱛᱟᱜᱼᱟ, ᱥᱮ ᱥᱟᱝᱥᱠᱨᱤᱛᱤ ᱠᱚ ᱢᱮᱛᱟᱜᱼᱟ ᱚᱱᱟ᱾ Culture is that complex whole which includes the moral, custom, art, belief, and all the capabilities which is acquired by the man as a member of the society. ᱢᱮᱛᱟᱜ ᱢᱮ, ᱟᱹᱨᱤᱪᱟᱹᱞᱤ ᱫᱚ ᱚᱱᱟ ᱠᱟᱱᱟ, ᱚᱱᱟ ᱚᱠᱟᱴᱟᱜ ᱨᱮᱫᱚ ᱟᱯᱱᱟᱨᱟᱜ ᱵᱤᱥᱣᱟᱹᱥ, ᱵᱤᱥᱣᱟᱹᱥ ᱢᱟᱱᱮ ᱫᱷᱚᱨᱚᱢ, ᱵᱤᱥᱣᱟᱹᱥ ᱢᱟᱱᱮ ᱫᱚ ᱫᱷᱚᱨᱚᱢ ᱦᱩᱭᱩᱜ ᱠᱟᱱᱟ, ᱡᱟᱦᱟᱸᱴᱟᱜ ᱵᱤᱞᱤᱯᱷ ᱢᱮᱱᱟᱜ ᱟᱱᱟᱝ, ᱚᱱᱟ ᱫᱚ ᱫᱷᱚᱨᱚᱢ ᱦᱩᱭᱩᱜ ᱠᱟᱱᱟ᱾ ᱞᱚ, ᱚᱠᱟᱴᱟᱜ ᱞᱚᱭ ᱞᱟᱹᱭ ᱠᱮᱫᱟ ᱡᱩᱢᱤ ᱵᱟᱵᱚᱫ ᱨᱮ, ᱚᱱᱟ ᱫᱚ ᱞᱚ ᱠᱟᱱᱟ᱾ ᱛᱚᱵᱮ ᱠᱟᱞᱪᱟᱨ ᱨᱮ ᱚᱱᱟ ᱠᱚ ᱡᱚᱛᱚ ᱦᱤᱡᱩᱜ ᱠᱟᱱᱟ᱾ ᱚᱱᱠᱟ ᱞᱮᱠᱟᱛᱮ ᱛᱮᱦᱮᱧᱟᱜ ᱡᱟᱦᱟᱸᱴᱟᱜ ᱜᱟᱞᱢᱟᱨᱟᱣ ᱦᱩᱭᱩᱜᱼᱟ, ᱡᱟᱦᱟᱸᱴᱟᱜ ᱪᱟᱦᱮ ᱫᱚ ᱥᱮᱨᱮᱧ ᱛᱮ, ᱡᱟᱦᱟᱸ ᱫᱚ ᱨᱚᱲ ᱛᱮ, ᱚᱱᱟ ᱫᱚ ᱱᱚᱣᱟ ᱫᱷᱚᱨᱚᱢ ᱥᱟᱶᱛᱮ ᱥᱮ ᱟᱵᱚᱣᱟᱜ ᱡᱟᱦᱟᱸᱴᱟᱜ ᱠᱟᱨᱡᱚᱠᱨᱚᱢ ᱛᱮᱦᱮᱧ ᱠᱟᱱᱟ, ᱚᱱᱟ ᱥᱟᱶᱛᱮ ᱢᱤᱞᱟᱹᱣᱟᱜ ᱠᱟᱱᱟ᱾ ᱟᱫᱚ ᱚᱱᱠᱟ ᱞᱮᱠᱟᱛᱮ ᱵᱟᱠᱷᱟᱡ ᱵᱚᱱ ᱢᱮᱱᱟ, ᱦᱮᱸ, ᱵᱚᱞᱮ ᱠᱟᱹᱱᱩᱱᱮ ᱨᱚᱲ ᱠᱟᱱᱟ, ᱱᱩᱭ ᱫᱚ ᱠᱟᱹᱱᱩᱱᱮ ᱞᱟᱹᱭᱮᱫ ᱠᱟᱱᱟ᱾ ᱟᱫᱚ ᱚᱱᱠᱟ ᱫᱚ ᱵᱟᱝ, ᱡᱚᱛᱚ ᱵᱷᱟᱥᱟ ᱦᱤᱡᱩᱜ ᱠᱟᱱᱟ᱾ ᱛᱮᱦᱮᱧᱟᱜ ᱟᱵᱚᱣᱟᱜ ᱠᱟᱨᱡᱚᱠᱨᱚᱢ ᱨᱮ ᱵᱷᱟᱥᱟ ᱦᱤᱡᱩᱜ ᱠᱟᱱᱟ, ᱥᱟᱦᱤᱛ ᱦᱤᱡᱩᱜ ᱠᱟᱱᱟ, ᱟᱨ ᱱᱚᱝᱠᱟ ᱞᱮᱠᱟᱱᱟᱜ ᱚᱠᱟᱴᱟᱜ ᱵᱚᱱ ᱦᱩᱫᱤᱥᱮᱫ ᱠᱟᱱᱟ, ᱟᱨᱴ ᱦᱤᱡᱩᱜ ᱠᱟᱱᱟ᱾ ᱪᱮᱫ ᱞᱮᱠᱟ ᱠᱚᱲᱟ ᱠᱚᱠᱚ ᱨᱩᱭᱮᱫ ᱛᱟᱵᱚᱱᱟ ᱛᱩᱢᱫᱟᱜ, ᱥᱮᱨᱮᱧ ᱫᱟᱠᱚ, ᱟᱨᱴ ᱨᱮ ᱱᱚᱣᱟ ᱠᱚ ᱡᱚᱛᱚ ᱦᱤᱡᱩᱜ ᱠᱟᱱᱟ᱾ ᱟᱫᱚ ᱚᱱᱠᱟ ᱞᱮᱠᱟᱛᱮ ᱛᱮᱦᱮᱧᱟᱜ ᱠᱟᱨᱡᱚᱠᱨᱚᱢ ᱡᱟᱦᱟᱸᱴᱟᱜ ᱠᱟᱱᱟ, ᱫᱤᱥᱚᱢ ᱢᱟᱺᱡᱷᱤ ᱛᱷᱟᱱ ᱫᱩᱢᱠᱟᱹ ᱡᱟᱦᱟᱸᱴᱟᱜ ᱮ ᱟᱭᱳᱡᱚᱱ ᱟᱠᱟᱫᱟ, ᱱᱚᱣᱟ ᱫᱚ ᱟᱵᱚᱣᱟᱜ ᱠᱟᱞᱪᱟᱨ ᱥᱟᱶᱛᱮ ᱢᱤᱞᱟᱹᱣᱟᱜ ᱠᱟᱱᱟ᱾ ᱮᱱᱛᱮᱫ ᱟᱵᱚᱣᱟᱜ ᱱᱤᱛᱚᱜ ᱟᱫᱚᱜ ᱠᱟᱱ ᱞᱮᱠᱟ ᱧᱮᱞᱚᱜᱚᱜ ᱠᱟᱱᱟ, ᱟᱵᱚᱣᱟᱜ ᱵᱷᱟᱥᱟ ᱜᱮ ᱟᱫᱚᱜᱚᱜ ᱠᱟᱱᱟ᱾ ᱢᱮᱛᱟᱜ ᱢᱮ, ᱡᱟᱦᱟᱸ ᱦᱟᱹᱵᱤᱡ ᱢᱮᱱᱟᱜ ᱟᱱᱟᱝ, ᱦᱟᱯᱲᱟᱢ ᱠᱚ ᱚᱠᱟ ᱠᱚ ᱵᱮᱱᱟᱣ ᱠᱟᱫᱟ ᱵᱷᱟᱥᱟ, ᱮᱸᱰᱮ ᱜᱮ ᱦᱮᱱᱟᱜ ᱟᱱᱟᱝ᱾ ᱢᱮᱛᱟᱜ ᱢᱮ ᱦᱩᱞ, 1855 ᱨᱮᱭᱟᱜ ᱡᱟᱦᱟᱸᱴᱟᱜ ᱦᱩᱞ ᱥᱚᱵᱫ ᱠᱟᱱᱟ, ᱚᱱᱟ ᱦᱚᱲ ᱠᱚ ᱢᱮᱱᱟᱜᱚᱜᱼᱟ ᱤᱭᱟᱹ ᱫᱚ᱾ ᱛᱚᱵᱮ ᱱᱚᱣᱟ ᱨᱮᱫᱚ ᱵᱟᱨᱭᱟ ᱯᱮᱭᱟ ᱟᱠᱷᱚᱨ ᱠᱚ ᱢᱮᱱᱟᱜ ᱟᱱᱟᱝ ᱦᱩᱞ᱾ ᱢᱮᱛᱟᱜ ᱢᱮ, H ᱢᱮᱱᱟᱜ ᱟᱱᱟᱝ, ᱦᱚ ᱢᱮᱱᱟᱜ ᱟᱱᱟᱝ, ᱳ ᱢᱮᱱᱟᱜ ᱟᱱᱟᱝ ᱟᱨ ᱞᱚ ᱢᱮᱱᱟᱜ ᱟᱱᱟᱝ᱾ ᱟᱫᱚ H ᱛᱮᱫᱚ ᱦᱩᱭᱩᱜ ᱠᱟᱱᱟ ᱦᱚᱲ, ᱟᱨ ᱭᱳ ᱛᱮᱫᱚ ᱦᱩᱭᱩᱜ ᱠᱟᱱᱟ ᱩᱢᱡᱷᱟᱹᱣ, ᱟᱨ L ᱚᱱᱟ ᱛᱮᱫᱚ ᱦᱩᱭᱩᱜ ᱠᱟᱱᱟ ᱞᱟᱹᱲᱦᱟᱹᱭ᱾ ᱢᱮᱛᱟᱜ ᱢᱮ, ᱦᱚᱲ ᱩᱢᱡᱷᱟᱹᱣ ᱞᱟᱹᱲᱦᱟᱹᱭ ᱜᱮ ᱦᱩᱞ ᱛᱟᱦᱮᱸ ᱠᱟᱱᱟ᱾ ᱱᱚᱜᱼᱚ ᱱᱚᱝᱠᱟᱱᱟᱜ᱾ ᱟᱫᱚ ᱚᱠᱚᱭ ᱪᱮᱫ ᱵᱟᱭ ᱪᱤᱠᱟᱹᱭᱮᱱᱟ, मरता क्या नहीं करता है᱾ ᱢᱮᱛᱟᱜ ᱢᱮ, ᱚᱠᱚᱭ ᱜᱚᱡᱚᱜ ᱠᱟᱱᱟ, ᱩᱱᱤ ᱪᱮᱫ ᱵᱟᱭ ᱪᱤᱠᱟᱹ ᱠᱟᱱᱟ᱾ ᱛᱮᱦᱮᱧ ᱫᱤᱱᱮᱥ ᱢᱩᱨᱢᱩ ᱱᱚᱝᱠᱟᱱᱟᱜ ᱮ ᱠᱟᱹᱢᱤ ᱠᱮᱫᱟ, 32 ᱥᱟᱞ ᱦᱟᱹᱵᱤᱡ ᱩᱱᱤ ᱠᱚ ᱥᱟᱥᱚᱱ ᱠᱮᱫᱮᱭᱟ, ᱚᱱᱟᱨᱮ ᱛᱤᱨᱮ ᱪᱟᱞᱟᱣ ᱠᱟᱫᱟ᱾ ᱟᱫᱚ ᱱᱚᱜᱼᱚ ᱱᱚᱝᱠᱟᱱᱟᱜ ᱟᱵᱚ ᱛᱤᱱᱟᱹᱜ 1855 ᱠᱷᱚᱡ ᱞᱟᱦᱟ ᱠᱷᱚᱡ ᱡᱟᱦᱟᱸᱴᱟᱜ ᱟᱵᱚ ᱠᱚ ᱥᱟᱥᱚᱱ ᱟᱠᱟᱫ ᱵᱚᱱᱟ, ᱥᱟᱥᱚᱱ ᱟᱠᱟᱱᱟ ᱵᱚᱱ, ᱚᱱᱟᱜᱮ ᱛᱮᱦᱮᱧ ᱟᱵᱚᱣᱟᱜ ᱥᱟᱝᱥᱠᱨᱤᱛᱤ ᱨᱮ ᱛᱮᱦᱮᱧ ᱚᱠᱟ ᱫᱩᱢᱠᱟᱹ ᱨᱮ ᱢᱟᱹᱡᱷᱤ ᱛᱷᱟᱱ ᱨᱮᱱ ᱠᱚᱲᱟ ᱠᱚᱠᱚ ᱟᱭᱳᱡᱚᱱ ᱟᱠᱟᱫ ᱛᱟᱵᱚᱱᱟ, ᱚᱱᱟ ᱫᱚ ᱚᱱᱮ ᱚᱱᱟ ᱠᱚᱜᱮ᱾ ᱱᱚᱰᱮ ᱵᱚᱱ ᱞᱟᱹᱯᱟᱹᱭᱟ, ᱪᱟᱯᱟᱞᱟ ᱪᱮᱫ ᱠᱟᱱᱟ ᱢᱮᱱᱛᱮ, ᱥᱟᱦᱤᱛ ᱵᱚᱱ ᱥᱮᱬᱟᱭᱟ᱾ ᱚᱠᱟᱴᱟᱜ ᱱᱚᱝᱠᱟᱱᱟᱜ ᱟᱡ ᱟᱡ ᱛᱮᱜᱮ ᱚᱱᱟ ᱫᱚ ᱵᱷᱟᱥᱟ ᱟᱡ ᱟᱡ ᱛᱮᱜᱮ ᱥᱮᱬᱟᱜᱼᱟ, ᱟᱡ ᱟᱡ ᱛᱮᱜᱮ ᱥᱮᱬᱟᱜᱼᱟ᱾ ᱚᱱᱟ ᱦᱩᱞ ᱟᱪᱠᱟ ᱜᱮ ᱩᱰᱩᱠ ᱮᱱᱟ᱾ ᱚᱱᱟ ᱫᱚ ᱢᱮᱛᱟᱜ ᱢᱮ ᱦᱚᱲ ᱩᱢᱡᱷᱟᱹᱣ ᱞᱟᱹᱲᱦᱟᱹᱭ, ᱟᱪᱠᱟ ᱜᱮ ᱚᱱᱟ ᱫᱚ ᱩᱰᱩᱠ ᱟᱠᱟᱱᱟ᱾ ᱱᱚᱝᱠᱟ ᱜᱮ ᱠᱚ ᱵᱮᱱᱟᱣ ᱠᱟᱫᱟ᱾ ᱪᱮᱫ ᱞᱮᱠᱟ ᱱᱤᱭᱩᱡᱽ, N ᱢᱟᱱᱮ ᱱᱚᱨᱛᱷ ᱦᱩᱭᱩᱜ ᱠᱟᱱᱟ, E ᱢᱟᱱᱮ ᱤᱥᱴ ᱦᱩᱭᱩᱜ ᱠᱟᱱᱟ, W ᱢᱟᱱᱮ ᱣᱮᱥᱴ ᱦᱩᱭᱩᱜ ᱠᱟᱱᱟ, ᱟᱨ S ᱢᱟᱱᱮ ᱥᱟᱣᱩᱛᱷ ᱦᱩᱭᱩᱜ ᱠᱟᱱᱟ᱾ ᱵᱮᱱᱟᱣᱟᱜ ᱥᱚᱵᱫ ᱠᱟᱱᱟ᱾ ᱟᱫᱚ ᱟᱵᱚ ᱫᱚ ᱵᱟᱵᱚᱱ ᱵᱮᱱᱟᱣ ᱮᱫᱟ ᱪᱮᱫ ᱦᱚᱸ᱾ ᱥᱠᱩᱞ, ᱥᱠᱩᱞ, ᱱᱚᱣᱟ ᱥᱠᱩᱞ, ᱚᱱᱟ ᱦᱚᱸ ᱚᱱᱠᱟ ᱜᱮ ᱵᱮᱱᱟᱣᱟᱜ ᱥᱚᱵᱫ ᱠᱟᱱᱟ᱾ ᱥᱠᱚᱞ, ᱚᱱᱟ ᱜᱨᱤᱠ ᱵᱷᱟᱥᱟ ᱠᱟᱱᱟ᱾ ᱟᱫᱚ ᱚᱱᱟ ᱨᱮᱭᱟᱜ ᱚᱵᱚᱠᱟᱥ, ᱚᱱᱟ ᱨᱮᱭᱟᱜ ᱢᱟᱱᱮ ᱦᱩᱭᱩᱜ ᱠᱟᱱᱟ᱾ ᱟᱯᱮ ᱛᱤᱱᱟᱹᱜ ᱢᱟᱦᱟᱥᱚᱭ ᱠᱚ ᱢᱮᱱᱟᱜ ᱯᱮᱭᱟ, ᱟᱯᱮ ᱢᱟ ᱜᱤᱫᱽᱨᱟᱹ ᱠᱚᱦᱚᱸ ᱯᱮ ᱯᱟᱲᱦᱟᱣ ᱠᱚᱜᱮ, ᱴᱨᱮᱱᱤᱝ ᱦᱚᱸᱠᱚ ᱴᱨᱮᱱᱤᱝ ᱯᱮᱭᱟ᱾ ᱟᱫᱚ ᱱᱚᱜᱼᱚ ᱱᱚᱝᱠᱟᱱᱟᱜ ᱟᱯᱮ ᱠᱚᱜᱮ ᱚᱱᱟ ᱫᱚ ᱰᱷᱮᱨ ᱛᱮᱫ ᱯᱮ ᱵᱟᱰᱟᱭᱟ ᱱᱟᱝ᱾ ᱛᱚᱵᱮ ᱚᱱᱟ ᱤᱭᱟᱹᱛᱮ ᱱᱚᱰᱮᱱ ᱠᱚ ᱟᱨ ᱟᱯᱮ ᱢᱟᱦᱟᱥᱚᱭ ᱠᱚ ᱥᱟᱦᱮᱵᱚᱜ ᱠᱚ ᱟᱯᱱᱟᱨᱟᱜ ᱠᱟᱞᱪᱟᱨ ᱵᱚᱱ ᱫᱤᱥᱟᱹᱭᱟ, ᱩᱨᱩᱢ ᱵᱚᱱ ᱫᱤᱥᱟᱹᱭᱟ᱾ ᱛᱤᱱ ᱦᱟᱹᱵᱤᱡ ᱟᱵᱚᱣᱟᱜ ᱟᱹᱨᱤᱪᱟᱹᱞᱤ ᱨᱮ ᱵᱟᱵᱚ ᱛᱟᱦᱮᱱᱟ, ᱚᱪᱚᱜᱚᱜ ᱟᱵᱚᱱ᱾ ᱯᱚᱱᱰᱤᱛ ᱨᱚᱜᱷᱩᱱᱟᱛᱷ ᱢᱩᱨᱢᱩ ᱚᱱᱟᱜᱮ ᱢᱮᱱ ᱠᱟᱫᱟ᱾ ᱩᱱᱤᱭ ᱢᱮᱱᱫᱟ, ᱟᱢ ᱡᱩᱫᱤ ᱫᱷᱚᱨᱚᱢᱮᱢ ᱵᱟᱹᱜᱤᱭᱮᱫᱟ, ᱟᱢ ᱦᱚᱸᱢ ᱟᱫᱚᱜᱼᱟ᱾ ᱟᱫᱚ ᱱᱚᱜᱼᱚ ᱱᱚᱝᱠᱟ ᱛᱮᱦᱮᱧ ᱟᱵᱚᱣᱟᱜ ᱠᱟᱞᱪᱟᱨᱮᱢ ᱵᱟᱹᱜᱤᱭᱮᱫᱟ, ᱠᱟᱞᱪᱟᱨ ᱥᱟᱶ ᱛᱮᱜᱮ ᱢᱤᱞᱟᱹᱣ ᱠᱟᱱᱟ ᱫᱷᱚᱨᱚᱢ, ᱯᱟᱹᱛᱭᱟᱹᱣ᱾ ᱟᱫᱚ ᱱᱚᱝᱠᱟ ᱛᱮᱦᱮᱧ ᱵᱟᱵᱚᱱ ᱵᱩᱡᱷᱟᱹᱣ ᱫᱟᱲᱮᱭᱟᱜ ᱠᱟᱱᱟ᱾ ᱵᱷᱟᱨᱚᱛ ᱨᱮ ᱥᱚᱝᱵᱤᱫᱷᱟᱱ ᱨᱮ ᱡᱩᱫᱟᱹ ᱡᱩᱫᱟᱹ ᱠᱚ ᱚᱞ ᱟᱠᱟᱫ ᱛᱟᱵᱚᱱᱟ᱾ ᱚᱱᱟᱨᱮ 25 ᱨᱮ ᱫᱷᱚᱨᱚᱢ ᱠᱚ ᱫᱚᱦᱚ ᱠᱟᱫᱟ ᱟᱨ 29 ᱨᱮᱠᱚ ᱫᱚᱦᱚ ᱠᱟᱫᱟ ᱞᱤᱯᱤ᱾ ᱟᱫᱚ ᱱᱚᱜᱼᱚ ᱱᱚᱝᱠᱟ ᱞᱮᱠᱟᱛᱮ ᱚᱠᱟᱴᱟᱜ ᱟᱵᱚᱣᱟᱜ ᱠᱟᱞᱪᱟᱨ ᱠᱟᱱᱟ, ᱚᱱᱟ ᱫᱚ ᱯᱟᱲᱦᱟᱣ ᱜᱮ ᱵᱟᱝ ᱦᱩᱭᱩᱜ ᱠᱟᱱᱟ᱾ ᱟᱫᱚ ᱱᱚᱝᱠᱟ ᱞᱮᱠᱟᱛᱮ ᱚᱠᱟᱴᱟᱜ ᱜᱮ ᱟᱵᱚ ᱵᱟᱵᱚ ᱵᱩᱡᱷᱟᱹᱣ ᱫᱟᱲᱮᱭᱟᱜ ᱠᱟᱱᱟ, ᱤᱧ ᱚᱠᱚᱭ ᱠᱟᱱᱟ ᱢᱮᱱᱛᱮ, ᱦᱟᱢ ᱠᱭᱟ ᱦᱟᱭ, ᱠᱭᱟ ᱠᱟᱨᱱᱟ ᱪᱟᱦᱤᱭᱮ ᱢᱩᱡᱷᱮ, ᱱᱚᱣᱟ ᱫᱚ ᱵᱟᱵᱚ ᱵᱩᱡᱷᱟᱹᱣ ᱫᱟᱲᱮᱭᱟᱜ ᱠᱟᱱᱟ᱾ ᱟᱫᱚ ᱱᱚᱜᱼᱚ ᱱᱚᱝᱠᱟ ᱚᱱᱟ ᱞᱟᱹᱜᱤᱫ ᱛᱮ ᱡᱩᱫᱟᱹ ᱛᱮ ᱯᱟᱲᱦᱟᱣ ᱦᱩᱭᱩᱜ ᱠᱟᱱ ᱛᱟᱵᱚᱱᱟ᱾ ᱟᱫᱚ ᱱᱚᱣᱟ ᱡᱟᱹᱥᱛᱤ ᱫᱚ ᱪᱮᱫ ᱵᱟᱝ ᱤᱧ ᱨᱚᱲ, ᱮᱱᱟᱱ ᱱᱩᱭ ᱥᱩᱥᱤᱞ ᱵᱟᱹᱵᱩ ᱦᱚᱸ, ᱥᱩᱥᱤᱞ ᱥᱩᱱᱤᱞ ᱦᱮᱢᱵᱨᱚᱢ ᱦᱚᱸ ᱠᱟᱛᱷᱟ ᱜᱮᱭ ᱨᱚᱲ ᱠᱮᱫᱟ, ᱤᱧ ᱦᱚᱸ ᱨᱚᱲ ᱞᱟᱹᱜᱤᱫ ᱜᱮᱠᱚ ᱫᱮᱞᱟᱣᱟᱫᱤᱧᱟ᱾ ᱟᱫᱚ ᱡᱟᱹᱥᱛᱤ ᱵᱟᱹᱧ ᱨᱚᱲᱟ᱾ ᱟᱫᱚ ᱤᱧ, ᱟᱵᱚ ᱟᱵᱚ ᱞᱮᱠᱟ ᱛᱮᱵᱚᱱ ᱛᱟᱦᱮᱱᱟ, ᱟᱵᱚ ᱟᱵᱚ ᱞᱮᱠᱟ ᱛᱮᱵᱚᱱ ᱛᱟᱦᱮᱱᱟ᱾ ᱟᱵᱚ ᱠᱷᱚᱡ ᱡᱩᱫᱤ ᱵᱚᱱ ᱚᱪᱚᱜ ᱠᱮᱫᱟ, ᱠᱟᱞᱪᱟᱨ ᱟᱢᱮᱢ ᱚᱪᱚᱜ ᱠᱮᱫᱟ, ᱟᱢᱮᱢ ᱟᱫᱚᱜᱼᱟ, ᱟᱢ ᱵᱷᱟᱥᱟ ᱟᱫᱚᱜ ᱛᱟᱢᱟ᱾ ᱟᱫᱚ ᱚᱱᱟ ᱤᱭᱟᱹᱛᱮ ᱟᱵᱚᱣᱟᱜ ᱛᱮᱦᱮᱧ ᱚᱞ ᱜᱮ ᱡᱚᱛᱚ ᱠᱷᱚᱡ ᱞᱟᱹᱴᱩᱣᱟ᱾ ᱚᱞ ᱟᱵᱚᱱ, ᱚᱞ ᱟᱵᱚᱱ, ᱚᱞ ᱟᱵᱚᱱ᱾ ᱵᱟᱢ ᱚᱞᱟ, ᱟᱢᱟᱜ ᱵᱷᱟᱥᱟ ᱵᱟᱝ ᱵᱟᱲᱦᱟᱜ ᱛᱟᱢᱟ, ᱵᱟᱝ ᱨᱩᱠᱷᱤᱭᱟᱹᱜ ᱛᱟᱢᱟ᱾ ᱠᱩᱪ ᱵᱷᱤ ᱦᱳ, ᱡᱟᱦᱟᱱᱟᱜ ᱜᱮ, ᱟᱢ ᱵᱚᱞᱮ ᱚᱞᱚᱜ ᱡᱟᱹᱨᱩᱲ ᱛᱟᱢᱟ᱾ ᱟᱫᱚ ᱱᱚᱜᱼᱚ ᱱᱚᱝᱠᱟ ᱞᱮᱠᱟᱛᱮ ᱚᱞ ᱟᱵᱚᱱ, ᱚᱱᱟᱜᱮ ᱛᱟᱦᱮᱱ ᱛᱟᱵᱚᱱᱟ ᱤᱛᱤᱦᱟᱥ ᱨᱮ᱾ ᱟᱨ ᱮᱱᱟᱱ ᱡᱟᱦᱟᱸᱴᱟᱜ ᱥᱩᱱᱤᱞ ᱦᱮᱢᱵᱨᱚᱢ ᱮ ᱢᱮᱱ ᱠᱮᱫᱟ, ᱵᱚᱞᱮ ᱱᱚᱣᱟᱴᱟᱜ ᱦᱚᱸ ᱵᱤᱱᱛᱤ ᱨᱮᱵᱚᱱ ᱢᱮᱥᱟᱞᱟᱜᱼᱟ᱾ ᱪᱮᱫ ᱞᱮᱠᱟ ᱥᱚᱢᱟᱭ ᱜᱚᱢᱠᱮ, ᱥᱚᱢᱟᱭ ᱠᱤᱥᱠᱩ ᱵᱤᱥᱥᱚ ᱜᱩᱨᱩ ᱡᱟᱦᱟᱸᱴᱟᱜ ᱠᱟᱱ ᱛᱟᱵᱚᱱᱟᱭ, ᱟᱹᱞᱤᱧᱟᱜ ᱜᱟᱞᱢᱟᱨᱟᱣ ᱞᱟᱦᱟ ᱠᱷᱚᱡ ᱜᱮ ᱱᱚᱝᱠᱟ ᱜᱮ ᱟᱹᱞᱤᱧ ᱫᱚᱞᱤᱧ ᱜᱟᱞᱢᱟᱨᱟᱣᱟ᱾ ᱞᱟᱦᱟ ᱠᱷᱚᱡ ᱜᱮ ᱩᱯᱨᱩᱢ ᱦᱚᱲ ᱠᱟᱱᱟᱞᱤᱧ᱾ ᱟᱫᱚ ᱱᱚᱝᱠᱟ ᱜᱮᱞᱤᱧ ᱜᱟᱞᱢᱟᱨᱟᱣ ᱠᱟᱱ ᱛᱟᱦᱮᱸ ᱠᱟᱱᱟ ᱞᱟᱦᱟ ᱠᱷᱚᱡ ᱜᱮ᱾ ᱟᱨ ᱛᱮᱦᱮᱧ ᱦᱚᱸ ᱱᱚᱰᱮ ᱥᱟᱱᱛᱟᱲ ᱯᱟᱨᱜᱟᱱᱟ ᱛᱮ ᱦᱮᱡ ᱮᱱ ᱨᱟᱹᱥᱠᱟᱹ ᱨᱮᱭᱟᱜ ᱠᱟᱛᱷᱟ ᱠᱟᱱᱟ, ᱥᱟᱨᱦᱟᱣᱮᱭᱟᱵᱚᱱ᱾ ᱟᱨᱦᱚᱸ ᱱᱚᱝᱠᱟ ᱜᱮ ᱦᱮᱡ ᱠᱟᱛᱮ ᱟᱵᱚᱭ ᱞᱟᱹᱭ ᱟᱵᱚᱱᱟ ᱟᱵᱚᱣᱟᱜ ᱟᱹᱨᱤᱪᱟᱹᱞᱤ ᱵᱟᱵᱚᱫ ᱨᱮ ᱢᱤᱫ ᱵᱟᱨ ᱠᱟᱛᱷᱟ᱾ ᱡᱩᱫᱟᱹ ᱡᱩᱫᱟᱹ ᱜᱮᱭᱟ, कस कस पर बदले पानी, चार कोस पर बानी᱾ ᱢᱮᱛᱟᱜ ᱢᱮ ᱠᱚᱥ ᱠᱚᱥ ᱨᱮ ᱫᱟᱜ ᱫᱚ ᱵᱚᱫᱚᱞᱚᱜᱼᱟ ᱟᱨ ᱯᱩᱱ ᱠᱚᱥ ᱨᱮ ᱵᱷᱟᱥᱟ ᱵᱚᱫᱚᱞᱚᱜᱼᱟ, ᱩᱪᱟᱹᱨᱟᱱ ᱵᱚᱫᱚᱞᱚᱜᱼᱟ᱾ ᱟᱫᱚ ᱱᱚᱝᱠᱟ ᱞᱮᱠᱟᱛᱮ ᱛᱮᱦᱮᱧ ᱵᱟᱵᱚᱱ ᱡᱟᱦᱟᱸᱴᱟᱜ ᱵᱚᱱ ᱵᱩᱡᱷᱟᱹᱣ ᱫᱟᱲᱮᱭᱟᱫ ᱛᱟᱭᱟ ᱡᱚᱛᱚ, ᱦᱮᱸ, ᱚᱱᱟ ᱫᱚ ᱵᱟᱝ ᱤᱭᱟᱹᱣᱟ, ᱡᱟᱦᱟᱱ ᱢᱩᱥᱠᱤᱞᱟᱜ ᱵᱟᱝ ᱠᱟᱱᱟ᱾ ᱛᱚᱵᱮ ᱫᱷᱚᱨᱚᱢ ᱨᱮᱭᱟᱜ ᱧᱩᱛᱩᱢ ᱛᱮᱦᱮᱧ ᱟᱵᱚ ᱵᱚᱱ ᱢᱮᱱᱫᱟ ᱵᱚᱞᱮ ᱟᱵᱚ ᱦᱚᱸ ᱡᱟᱹᱨᱩᱲᱚᱜ ᱜᱮᱭᱟ ᱫᱷᱚᱨᱚᱢ ᱨᱮᱭᱟᱜ ᱧᱩᱛᱩᱢ᱾ ᱟᱨ ᱚᱱᱟ ᱫᱚ ᱚᱱᱟᱴᱟᱜ ᱟᱹᱨᱤᱪᱟᱹᱞᱤ ᱠᱷᱚᱡ ᱜᱮ ᱚᱱᱟ ᱫᱚ ᱦᱩᱭᱩᱜᱼᱟ᱾ ᱪᱮᱫ ᱞᱮᱠᱟ ᱢᱤᱫᱴᱮᱡ ᱡᱩᱫᱤ ᱠᱷᱚᱲᱫᱟ ᱜᱮᱭᱟᱭ ᱢᱤᱫᱴᱮᱡ ᱦᱚᱲ, ᱮᱸᱰᱮᱠᱷᱟᱱ ᱩᱱᱤ ᱫᱚ ᱠᱷᱚᱲᱫᱟ ᱜᱮᱠᱚ ᱢᱮᱛᱟᱭᱟ ᱱᱟᱝ᱾ ᱱᱚᱝᱠᱟ ᱞᱮᱠᱟᱛᱮ ᱧᱩᱛᱩᱢ, ᱜᱚᱲᱚᱢ ᱧᱩᱛᱩᱢ ᱟᱵᱚᱣᱟᱜ ᱦᱩᱭᱩᱜᱼᱟ, ᱪᱟᱦᱮ ᱫᱚ ᱡᱟᱦᱟᱱᱟᱜ ᱨᱮᱭᱟᱜ ᱜᱮ᱾ ᱚᱠᱚᱭ ᱩᱥᱩᱞ ᱜᱮᱭᱟ, ᱚᱠᱟ ᱫᱚ ᱵᱤᱯᱨᱤᱛ ᱦᱩᱭᱩᱜᱼᱟ᱾ ᱚᱠᱚᱭ ᱩᱥᱩᱞ ᱜᱮᱭᱟᱭ, ᱩᱱᱤ ᱫᱚ ᱜᱮᱰᱟ ᱠᱚ ᱢᱮᱛᱟᱭᱟ ᱱᱟᱝ᱾ ᱚᱠᱚᱭ ᱰᱮᱡ ᱰᱮᱡ ᱜᱮᱭᱟᱭ, ᱜᱮᱰᱟ ᱜᱮᱭᱟᱭ, ᱩᱱᱤ ᱞᱟᱲᱜᱟ ᱠᱚ ᱢᱮᱛᱟᱭᱟ ᱱᱟᱝ᱾ ᱵᱤᱯᱨᱤᱛ ᱚᱱᱟ ᱨᱮᱭᱟᱜ ᱦᱩᱭᱩᱜ ᱠᱟᱱᱟ᱾ ᱟᱫᱚ ᱡᱚᱛᱚ ᱵᱷᱟᱥᱟ ᱯᱟᱹᱨᱥᱤ ᱨᱮᱭᱟᱜ, ᱥᱟᱦᱤᱛ ᱨᱮᱭᱟᱜ ᱜᱮ ᱱᱤᱭᱚᱢ ᱚᱱᱠᱟ ᱠᱟᱱ ᱜᱮᱭᱟ᱾ ᱟᱫᱚ ᱚᱱᱠᱟ ᱞᱮᱠᱟᱛᱮ ᱛᱮᱦᱮᱧ ᱟᱵᱚᱣᱟᱜ ᱡᱟᱦᱟᱸᱴᱟᱜ ᱛᱷᱚᱲᱟ ᱜᱟᱱ ᱵᱟᱝ ᱢᱤᱫᱚᱜ ᱠᱟᱱ, ᱦᱮᱸ, ᱚᱱᱟ ᱫᱚ ᱱᱟᱦᱟᱜ ᱵᱟᱹᱭ ᱵᱟᱹᱭ ᱛᱮ ᱢᱤᱫᱚᱜ ᱛᱟᱵᱚᱱᱟ᱾ ᱚᱞᱟᱵᱚᱱ, ᱜᱤᱫᱽᱨᱟᱹ ᱠᱚ ᱯᱟᱲᱦᱟᱣ ᱞᱮᱠᱷᱟᱡ ᱩᱱᱠᱩ ᱞᱟᱹᱜᱤᱫ ᱵᱚᱱ ᱨᱚᱦᱚᱭᱟ ᱫᱟᱨᱮ᱾ ᱟᱢ ᱞᱟᱹᱜᱤᱫ ᱫᱚ ᱟᱞᱚᱢ ᱦᱩᱫᱤᱥᱟ, ᱟᱢ ᱨᱮᱱ ᱜᱤᱫᱽᱨᱟᱹ ᱠᱚ ᱞᱟᱹᱜᱤᱫ, ᱟᱢ ᱨᱮᱱ ᱡᱟᱹᱛ ᱠᱚ ᱞᱟᱹᱜᱤᱫ᱾ ᱥᱤᱫᱟᱹ ᱟᱨ ᱠᱟᱹᱱᱦᱩ ᱟᱹᱠᱤᱱ ᱨᱮᱱ, ᱟᱹᱠᱤᱱ ᱞᱟᱹᱜᱤᱫ ᱫᱚ ᱵᱟᱹᱠᱤᱱ ᱵᱮᱱᱟᱣ ᱞᱮᱫᱟ, ᱟᱹᱠᱤᱱ ᱞᱟᱹᱜᱤᱫ ᱵᱟᱹᱠᱤᱱ ᱦᱩᱞ ᱞᱮᱫᱟ᱾ ᱟᱵᱚ ᱱᱚᱜᱼᱚᱭ ᱚᱱᱟ ᱡᱟᱭᱜᱟ ᱨᱮ ᱛᱮᱦᱮᱧ ᱢᱮᱱᱟᱜ ᱵᱚᱱᱟ᱾ ᱢᱮᱱᱠᱷᱟᱱ ᱛᱮᱦᱮᱧ ᱡᱟᱦᱟᱸᱴᱟᱜ ᱫᱚ ᱠᱤᱨᱤᱧ ᱟᱹᱠᱷᱨᱤᱧ ᱵᱟᱝ ᱦᱩᱭᱩᱜ ᱟᱱᱟᱝ, ᱚᱸᱰᱮ ᱛᱮᱦᱮᱧ ᱟᱵᱚ ᱠᱚ ᱨᱮᱡ ᱮᱫ ᱵᱚᱱᱟ᱾ ᱟᱨ ᱚᱱᱟ ᱨᱮᱭᱟᱜ ᱠᱟᱨᱚᱱ ᱜᱮ ᱦᱩᱭᱩᱜ ᱠᱟᱱᱟ, ᱵᱚᱞᱮ ᱵᱟᱵᱚᱱ ᱵᱟᱰᱟᱭ ᱠᱟᱱᱟ ᱟᱵᱚ᱾ ᱟᱢ ᱛᱮᱫ ᱵᱟᱢ ᱦᱩᱫᱤᱥᱚᱜ ᱠᱟᱱᱟ, ᱥᱚᱢᱟᱡᱽ ᱵᱟᱢ ᱦᱩᱫᱤᱥ ᱮᱫᱟ ᱟᱢ᱾ ᱟᱨ ᱟᱨᱚᱠᱥᱚᱱ ᱞᱟᱹᱜᱤᱫ ᱟᱢᱮᱢ ᱞᱟᱹᱲᱦᱟᱹᱭᱟ, ᱟᱨᱚᱠᱥᱚᱱ ᱟᱢᱮᱢ ᱢᱮᱱᱟ, ᱦᱟᱢᱠᱚ ᱥᱟᱨᱵᱷᱤᱥ ᱪᱟᱦᱤᱭᱮ, ᱦᱟᱢᱠᱚ ᱱᱚᱠᱨᱤ ᱪᱟᱦᱤᱭᱮ, ᱱᱚᱣᱟ ᱫᱚᱢ ᱨᱚᱲ ᱜᱮᱭᱟ᱾ ᱢᱮᱱᱠᱷᱟᱱ ᱟᱢᱟᱜ ᱡᱟᱹᱛ, ᱟᱢᱟᱜ ᱵᱷᱟᱥᱟ, ᱟᱢᱟᱜ ᱟᱹᱨᱤᱪᱟᱹᱞᱤᱢ ᱨᱟᱹᱠᱷᱤ ᱡᱚᱜᱟᱣᱟ, ᱛᱚᱵᱮ ᱛᱚ ᱟᱨᱚᱠᱥᱚᱱ ᱫᱚ ᱛᱟᱦᱮᱱ ᱛᱟᱢᱟ᱾ ᱟᱫᱚ ᱚᱱᱟ ᱤᱭᱟᱹᱛᱮ ᱡᱟᱹᱥᱛᱤ ᱪᱮᱫ ᱤᱧ ᱨᱚᱲᱟ, ᱱᱚᱣᱟ ᱠᱚ ᱠᱟᱛᱷᱟ ᱜᱮᱵᱚᱱ ᱫᱤᱥᱟᱹ ᱫᱚᱦᱚᱭᱮᱫᱟ᱾ ᱟᱨ ᱱᱩᱠᱩ ᱡᱟᱦᱟᱸ ᱠᱚ ᱡᱟᱦᱮᱨ ᱛᱷᱟᱱ ᱟᱨ ᱢᱟᱹᱡᱷᱤ ᱛᱷᱟᱱ ᱥᱚᱢᱤᱛᱤ ᱨᱮᱱ ᱠᱚᱲᱟ ᱠᱚ ᱢᱮᱱᱟᱜ ᱠᱚᱣᱟ, ᱱᱩᱠᱩ ᱵᱚᱱ ᱜᱚᱲᱚ ᱟᱠᱚᱣᱟ᱾ ᱱᱚᱝᱠᱟ ᱜᱮ ᱟᱯᱮ ᱞᱟᱹᱴᱩ ᱞᱟᱹᱴᱩ ᱥᱟᱦᱮᱵ ᱯᱮ ᱵᱮᱱᱟᱣᱮᱱ ᱛᱟᱵᱚᱱᱟ, ᱟᱵᱚᱣᱟᱜ ᱞᱟᱹᱜᱤᱫ ᱦᱩᱫᱤᱥᱚᱜ ᱛᱟᱵᱚᱱ ᱯᱮ᱾ ᱟᱨ ᱱᱚᱝᱠᱟ ᱜᱮ ᱟᱨ ᱟᱨ ᱡᱟᱭᱜᱟ ᱨᱮᱵᱚᱱ ᱡᱟᱨᱣᱟᱜ ᱟᱱᱟᱝ, ᱡᱮᱞᱮᱠᱟ ᱟᱵᱚ ᱥᱩᱢᱩᱝ ᱫᱚ ᱵᱟᱝ, ᱟᱨ ᱟᱨ ᱡᱟᱹᱛ ᱨᱮᱱ ᱠᱚᱦᱚᱸ ᱠᱚ ᱡᱟᱨᱣᱟᱜ ᱠᱟᱱᱟ, ᱢᱮᱱᱠᱷᱟᱱ ᱟᱵᱚ ᱜᱮ ᱵᱟᱵᱚᱱ ᱡᱟᱨᱣᱟᱜ ᱠᱟᱱ ᱛᱟᱦᱮᱸ ᱠᱟᱱᱟ᱾ ᱟᱫᱚ ᱱᱤᱭᱟᱹ ᱠᱚ ᱢᱮᱱ ᱠᱟᱛᱮᱫ ᱜᱮ ᱟᱯᱮ ᱡᱚᱛᱚ ᱠᱚᱧ ᱥᱟᱨᱦᱟᱣᱮᱫ ᱯᱮᱭᱟ᱾ ᱢᱩᱪᱟᱹᱫ ᱨᱮᱧ ᱡᱚᱦᱟᱨ ᱠᱟᱛᱮ ᱤᱧᱟᱹᱜ ᱠᱟᱛᱷᱟ ᱠᱚᱧ ᱢᱩᱪᱟᱹᱫᱮᱫ ᱠᱟᱱᱟ᱾ ᱡᱚᱦᱟᱨ᱾ ᱥᱟᱹᱨᱤᱜᱮ ᱥᱟᱶᱦᱮᱫ ᱨᱮ ᱩᱱᱟᱹᱜ ᱜᱮ ᱫᱟᱲᱮ ᱢᱮᱱᱟᱜᱼᱟ, ᱡᱟᱦᱟᱸ ᱛᱤᱱᱟᱹᱜ ᱫᱟᱲᱮ ᱟᱵᱚᱣᱟᱜ ᱮᱴᱟᱜ ᱦᱟᱹᱛᱭᱟᱹᱨ ᱠᱚᱨᱮ ᱢᱮᱱᱟᱜᱼᱟ᱾ ᱵᱩᱫ ᱟᱹᱠᱤᱞ ᱥᱟᱶᱛᱮ ᱟᱨᱚ ᱟᱭᱢᱟ ᱜᱟᱱ ᱠᱟᱛᱷᱟ ᱟᱵᱚ ᱱᱚᱣᱟ ᱥᱟᱶᱦᱮᱫ ᱛᱟᱞᱟ ᱛᱮᱵᱚᱱ ᱵᱟᱲᱟᱭ ᱫᱟᱵᱚᱱ᱾ ᱵᱟᱲᱟᱭ ᱫᱟᱵᱚᱱ ᱱᱚᱣᱟ ᱥᱟᱶᱦᱮᱫ ᱛᱟᱞᱟ ᱛᱮᱜᱮ ᱫᱤᱥᱚᱢ ᱫᱩᱱᱤᱭᱟᱹ ᱨᱮᱱᱟᱜ ᱠᱟᱛᱷᱟ, ᱥᱟᱶᱛᱮ ᱥᱟᱶᱛᱟ ᱟᱹᱨᱤᱪᱟᱹᱞᱤ ᱨᱮᱱᱟᱜ ᱠᱟᱛᱷᱟ ᱦᱚᱸ ᱱᱤᱛᱚᱜ ᱱᱚᱣᱟ ᱥᱟᱶᱦᱮᱫ ᱠᱚ ᱛᱟᱞᱟᱛᱮ ᱟᱵᱚ ᱵᱚᱱ ᱵᱟᱲᱟᱭ ᱫᱟᱲᱮᱭᱟᱜ ᱠᱟᱱᱟ᱾ ᱟᱨ ᱥᱟᱹᱨᱤᱜᱮ ᱱᱚᱝᱠᱟᱱ ᱥᱤᱯᱟᱹᱦᱤ ᱡᱟᱦᱟᱸᱭ ᱟᱵᱚ ᱥᱟᱶᱛᱟ ᱥᱩᱥᱟᱹᱨᱤᱭᱟᱹ ᱢᱮᱱᱛᱮ ᱵᱚᱱ ᱴᱷᱤᱠᱟᱹᱭ ᱠᱟᱱᱟ, ᱚᱱᱟ ᱥᱟᱶᱛᱮ ᱥᱟᱦᱤᱛᱛᱚᱠᱟᱨ ᱦᱚᱸ ᱠᱟᱱ ᱛᱟᱵᱚᱱᱟᱭ ᱟᱵᱚᱭᱤᱡ ᱪᱩᱱᱰᱟ ᱥᱚᱨᱮᱱ ᱥᱤᱯᱟᱹᱦᱤ ᱜᱚᱢᱠᱮ ᱛᱟᱹᱠᱤᱱ ᱟᱹᱰᱤ ᱫᱟᱢᱟᱱ ᱠᱟᱛᱷᱟ ᱟᱹᱠᱤᱱ ᱟᱵᱚ ᱥᱟᱢᱟᱝ ᱨᱮᱠᱤᱱ ᱫᱚᱦᱚ ᱦᱚᱴᱚ ᱠᱟᱫᱟ᱾ ᱟᱵᱚ ᱦᱩᱫᱤᱥ ᱵᱚᱱ ᱫᱚᱦᱚᱭᱟ, ᱟᱹᱠᱤᱱᱟᱜ ᱠᱟᱛᱷᱟ ᱩᱭᱦᱟᱹᱨᱟᱵᱚᱱ ᱥᱮ ᱟᱹᱠᱤᱱᱟᱜ ᱚᱞ ᱠᱚᱨᱮᱱᱟᱜ ᱠᱟᱛᱷᱟ ᱵᱚᱱ ᱫᱤᱥᱟᱹᱭᱟᱵᱚᱱ, ᱯᱟᱲᱦᱟᱣᱟᱵᱚᱱ, ᱟᱨ ᱚᱱᱟ ᱥᱟᱶᱛᱮ ᱟᱵᱚ ᱦᱚᱸ ᱥᱟᱶᱛᱟ ᱟᱨᱚ ᱞᱟᱦᱟ ᱥᱮᱫ ᱤᱫᱤ ᱨᱮᱱᱟᱜ ᱠᱩᱨᱩᱢᱩᱴᱩ ᱥᱮ ᱠᱩᱠᱢᱩ ᱵᱚᱱ ᱫᱚᱦᱚᱭᱟ᱾ ᱟᱨ ᱥᱟᱶᱛᱮ ᱱᱚᱣᱟ ᱡᱟᱦᱟᱸ ᱠᱚᱞᱚᱢ ᱨᱮᱱᱟᱜ ᱫᱟᱲᱮ ᱢᱮᱱᱟᱜᱼᱟ, ᱚᱱᱟ ᱟᱯᱱᱟᱨ ᱦᱚᱸ ᱢᱤᱫ ᱫᱷᱟᱣ ᱚᱱᱟ ᱫᱟᱲᱮ ᱟᱯᱱᱟᱨ ᱠᱟᱛᱮ ᱵᱚᱱ ᱪᱮᱥᱴᱟᱭᱟ ᱡᱮ ᱟᱵᱚ ᱛᱤᱱᱟᱹᱜ ᱜᱟᱱ ᱵᱚᱱ ᱥᱟᱶᱛᱟ ᱞᱟᱹᱜᱤᱫ ᱵᱚᱱ ᱠᱟᱹᱢᱤ ᱫᱟᱲᱮᱭᱟᱜᱼᱟ ᱢᱮᱱᱛᱮ᱾